ᱟᱹᱰᱤ ᱱᱟᱯᱟᱭ ᱟᱹᱠᱤᱱ ᱠᱟᱴᱟ ᱨᱮᱭᱟᱜ ᱪᱚᱠᱢᱟ ᱠᱤᱱ ᱫᱮᱠᱷᱟᱣ ᱟᱹᱠᱤᱱ ᱠᱟᱱᱟ ᱴᱤᱢ ᱜᱟᱹᱲᱤᱢᱟᱹᱴᱤ ᱠᱷᱮᱞᱳᱰᱤᱭᱟᱹ᱾ ᱚᱱᱠᱟ ᱡᱚᱵᱚᱨᱫᱚᱥᱛ ᱴᱷᱤᱠ ᱛᱟᱦᱮᱸ ᱠᱟᱱ ᱛᱟᱦᱮᱸᱱ᱾ ପହେଲା ଆକ୍ରମଣ ତୟାରୀ ଥାନ୍ତା ଟିମ୍ ଭାତଗୋଡ଼ା, କିନ୍ତୁ ଦିଶାହୀନ ରୂପରେ କିକ୍ କରିଥିଲେ ଏବଂ ଟାର୍ଗେଟର ବାହାର ଅଞ୍ଚଳକୁ। ବର୍ତ୍ତମାନ ଗୋଟିଏ କର୍ଣ୍ଣର କିକ୍‌ର ସୁଯୋଗ ନେବ ଭାତଗୋଡ଼ା ଫୁଟବଲ ଟିମ୍‌ର ପ୍ଲେୟାର୍ସ ପାଇଁ। ଏବଂ ଇତିମଧ୍ୟରେ ଆମ ଏହି ପଡ଼ିଆର ଚତୁଃପାର୍ଶ୍ୱରେ ଅଗଣିତ କ୍ରୀଡ଼ାପ୍ରେମୀମାନେ ମଧ୍ୟ ଉପସ୍ଥିତ ଅଛନ୍ତି, ମ୍ୟାଚ୍‌କୁ ଉପଭୋଗ ଏବଂ ମ୍ୟାଚ୍‌ର ମଜା ନେଉଛନ୍ତି ନିଶ୍ଚିତ ଭାବରେ। କାହିଁକିନା ଆଜି ଅନ୍ତିମ ଦିବସ ବା ଉଦଯାପନ ଉତ୍ସବ ଅନୁଷ୍ଠିତ ହେବ ଏହି ସୁନ୍ଦର ମିନି ଷ୍ଟାଡିୟମ ମଧ୍ୟରେ। ଗେମ୍‌ଟି ଅଛି ଇତିମଧ୍ୟରେ। କିନ୍ତୁ ତା ପୂର୍ବରୁ ଜର୍ସି ନମ୍ବର 4 ଗେମ୍‌ଟିକୁ ଛଡ଼େଇବାର ସକ୍ଷମ ଜର୍ସି ନମ୍ବର 2 ପାଇଁ। ଲେଫ୍ଟ ଆଉଟର ଷ୍ଟ୍ରାଇକର କାଳିମାଟି, अभी अपना कब्जे में लिए, लेकिन अपने टीम ने गेम को चलने दिया नहीं कि क्लियरेंस करता हुआ ଟସ୍ ଲାଇନ୍‌ରୁ ବାହାର ଅଞ୍ଚଳକୁ। ᱟᱹᱰᱤ ᱱᱟᱯᱟᱭ ᱛᱩᱯᱩᱫ ᱵᱚᱱ ᱧᱮᱞᱮᱜᱼᱟ᱾ ᱱᱤᱛᱚᱜ ᱫᱷᱟᱹᱵᱤᱡ ᱛᱮ 0-0 ᱨᱮᱜᱮ ᱢᱮᱱᱟᱜ ᱟᱠᱟᱫ ᱠᱤᱱᱟ ᱵᱟᱱᱟᱨ ᱴᱤᱢ ᱨᱮᱱ ᱠᱷᱮᱞᱳᱰᱤᱭᱟᱹ ᱵᱚᱭᱦᱟ᱾ ᱚᱠᱟ ᱯᱟᱦᱴᱟ ᱦᱚᱸ ᱜᱚᱯᱚᱞ ᱫᱚ ᱵᱟᱝ ᱦᱩᱭ ᱟᱠᱟᱱᱟ᱾ ᱱᱚᱣᱟ ᱫᱚ ᱜᱨᱩᱯ ᱰᱤ ᱠᱣᱟᱨᱴᱟᱨ ᱮᱱᱮᱡ ᱠᱟᱱᱟ᱾ ᱱᱤᱛᱚᱜ ᱫᱚ ᱱᱟᱜ ᱯᱷᱟᱭᱱᱟᱞ ᱞᱟᱹᱜᱤᱫ ᱫᱟᱣ ᱠᱚ ᱧᱟᱢ ᱟᱠᱟᱫ ᱴᱤᱢ ᱩᱱᱠᱩ ᱫᱚᱠᱚ ᱦᱩᱭᱩᱜ ᱠᱟᱱᱟ ᱵᱷᱟᱛᱜᱚᱲᱟ ᱯᱷᱩᱴᱵᱚᱞ ᱴᱤᱢ ᱨᱮᱱ ᱠᱷᱮᱞᱳᱰᱤᱭᱟᱹ ᱵᱚᱭᱦᱟ᱾ ᱟᱹᱰᱤ ᱥᱟᱺᱜᱤᱧ ᱪᱟᱯᱟᱫ ᱞᱮᱫ ᱛᱟᱦᱮᱱᱟ, ᱛᱷᱨᱳ ᱞᱮᱫ ᱛᱟᱦᱮᱱᱟ, ᱚᱱᱠᱟ ᱜᱮ ᱫᱤᱯᱤᱞ ᱜᱚᱫ ᱠᱟᱜᱼᱟᱭ ᱚᱯᱳᱱᱮᱱᱴ ᱴᱤᱢ ᱡᱟᱦᱟᱸᱭ ᱠᱟᱹᱲᱤᱢᱟᱹᱴᱤ ᱨᱤᱱᱤᱡ ᱠᱷᱮᱞᱳᱰᱤᱭᱟᱹ, ᱩᱱᱤ ᱦᱚᱸ ᱥᱮᱨᱢᱟ ᱞᱟᱯᱷᱟᱝ ᱜᱮ ᱥᱩᱴᱤᱝ ᱞᱮᱫ ᱛᱟᱦᱮᱱ᱾ ᱨᱳᱜᱟᱭ ᱢᱮᱱᱛᱮ ᱵᱟᱭ ᱨᱚ ᱧᱟᱢ ᱜᱚᱫ ᱞᱮᱫ ᱛᱟᱦᱮᱱ ᱜᱮᱢ ᱫᱚ᱾ ᱚᱱᱟ ᱥᱟᱶ ᱥᱟᱶᱛᱮ ᱢᱤᱫᱴᱟᱝ ᱦᱩᱰᱤᱧ ᱯᱟᱥ ᱢᱟᱫᱽᱫᱷᱚᱢ ᱨᱮ ᱥᱩᱴᱤᱝ ᱞᱮᱫ ᱛᱟᱦᱮᱱᱟ ᱡᱟᱹᱨᱥᱤ ᱱᱚᱢᱵᱚᱨ 7 ᱠᱚᱲᱟ᱾ ᱚᱱᱠᱟ ᱠᱤᱱ ᱫᱟᱵᱚᱲ ᱜᱚᱫ ᱞᱮᱫ ᱛᱟᱦᱮᱱ᱾ ᱡᱚᱵᱚᱨᱫᱚᱥᱛ ᱠᱤᱠ ᱛᱟᱦᱮᱸ ᱠᱟᱱ ᱛᱟᱦᱮᱱ᱾ ᱚᱵᱚᱥᱥᱳᱭ ᱱᱤᱛᱚᱜ ᱢᱤᱫᱴᱟᱝ ᱪᱟᱱᱥ ᱢᱮᱱᱟᱜᱼᱟ ᱠᱟᱹᱲᱤᱢᱟᱹᱴᱤ ᱯᱷᱩᱴᱵᱚᱞ ᱴᱤᱢ ᱞᱟᱹᱜᱤᱫ᱾ ᱠᱤᱱᱛᱩ ᱥᱩᱱᱫᱚᱨ ᱠᱞᱤᱭᱟᱨᱮᱱᱥ ᱠᱟᱹᱲᱤᱢᱟᱹᱴᱤ ᱠᱚᱲᱟ ᱥᱩᱴᱤᱝ ᱨᱮᱭᱟᱜ ᱥᱤᱫᱷᱟᱹ ᱵᱟᱭ ᱵᱟᱡᱟᱣ ᱠᱟᱛᱮ ᱨᱤᱴᱟᱨᱱ ᱨᱩᱣᱟᱹᱲ ᱠᱟᱱᱟ᱾ ᱚᱱᱟ ᱥᱟᱶᱛᱮ ᱢᱤᱫᱴᱟᱝ ᱯᱷᱟᱩᱞ ᱠᱤᱠ ᱨᱮ ᱫᱟᱣ ᱠᱚ ᱧᱟᱢ ᱟᱠᱟᱫᱟ ᱴᱤᱢ ᱵᱷᱟᱛᱜᱚᱲᱟ ᱯᱷᱩᱴᱵᱚᱞ ᱴᱤᱢ ᱨᱮᱱ ᱠᱷᱮᱞᱳᱰᱤᱭᱟᱹ ᱠᱚ᱾ ᱛᱚ ᱚᱱᱟ ᱛᱟᱭᱚᱢᱟᱜ ᱮᱱᱮᱡ, ᱚᱱᱟ ᱛᱟᱭᱚᱢᱟᱜ ᱮᱱᱮᱡ ᱵᱚᱱ ᱧᱮᱞᱟ ᱥᱮᱢᱤᱯᱷᱟᱭᱱᱟᱞ᱾ ᱱᱤᱛᱚᱜᱟᱜ ᱡᱟᱦᱟᱸᱭ ᱛᱩᱯᱩᱫ ᱠᱟᱱᱟ ᱠᱤᱱ ᱛᱚᱭᱟᱜᱷᱩᱴᱩ ᱯᱷᱩᱴᱵᱚᱞ ᱴᱤᱢ ᱵᱚᱱᱟᱢ ᱵᱷᱩᱛᱞᱤ ᱨᱮᱠᱷᱟᱰᱤ ᱵᱷᱤᱛᱨᱤ ᱨᱮ, ᱱᱚᱣᱟ ᱨᱮ ᱡᱟᱦᱟᱸ ᱡᱤᱛᱠᱟᱹᱨᱚᱜ ᱩᱱᱤ ᱦᱚᱲ ᱢᱤᱫᱴᱟᱝ ᱯᱨᱟᱭᱤᱡᱽ ᱞᱟᱹᱜᱤᱫ ᱦᱚᱠᱫᱟᱨᱚᱜᱼᱟ᱾ आता देखने निश्चित रूप से क्या किया था करीमाटी की ओर से। ये बेहतरीन किक था निश्चित रूप से और ये सुनहरा मौका गंवा दिए हैं, क्या गजब का किक है जरा। और ऑडियंस में सोचने में मजबूर कर देते हैं निश्चित रूप से। कहते हैं मेरे दोस्त कि अरे लिखो तो कुछ ऐसा लिखो कि कलम रोने पर मजबूर हो जाए। अरे लिखो तो कुछ ऐसा लिखो कि कलम रोने पर मजबूर हो जाए। और खिलाड़ी इस तरह खेलो कि ऑडियंस भी सोचने में मजबूर हो जाए। गजब का मैच चलता हुआ निश्चित रूप से हर पल हर समय अगर देखें ऑडियंस को सोच में पड़ जाते हैं निश्चित रूप से ये मुकाबला। फिलहाल इस बार करीमाटी अपना कब्जा में प्रयास करता हुआ निश्चित रूप से हल्का सा ग्राउंड माइनस में पास दिए हैं अपना साथी खिलाड़ी के लिए, लेकिन उसी का साथ साथ अगर देखें भातगोड़ा ଅବଶ୍ୟ ବର୍ତ୍ତମାନ ଗୋଟିଏ ଥ୍ରୋ ଇନ୍ ସୁଯୋଗ ନେବ କଡ଼ିମାଟି ଫୁଟବଲ ଟିମ୍ର ପ୍ଲେୟାର୍ସ ପାଇଁ। ସିଆରସି 11 ସୁନ୍ଦର ଥ୍ରୋ ଇନ୍ କରିଦେଇଛନ୍ତି ନିଜ ସାଥୀ ଖେଳାଳିଙ୍କ ପାଇଁ ନମ୍ବର 2। ରାଇଟ୍ ଆଉଟ୍ର ଷ୍ଟ୍ରାଇକର ଏବଂ ଦ୍ରୁତ ଗତିରେ କେମିତି କରିବା ଚେଷ୍ଟା ଲେଫ୍ଟ ଆଉଟ୍ ଷ୍ଟ୍ରାଇକର ପାଇଁ ଏବଂ ଇତିମଧ୍ୟରେ ଗୋଟେ ସୁଯୋଗ ସୃଷ୍ଟି ହେଇପାରେ ଟିମ୍ କଡ଼ିମାଟି ପାଇଁ, କିନ୍ତୁ ସୁନ୍ଦର କ୍ଲିୟରାନ୍ସ କରିଦେଇଛନ୍ତି ଭାତଗୋଡ଼ା। ᱵᱷᱟᱛᱜᱚᱲᱟ ᱠᱷᱮᱞᱳᱰᱤᱭᱟᱹ ᱵᱚᱭᱦᱟ ᱥᱮᱱ ᱛᱮ ᱯᱷᱚᱨᱣᱟᱨᱰ ᱱᱟᱯᱟᱭ ᱦᱩᱰᱤᱧ ᱯᱟᱥ ᱮ ᱮᱢ ᱠᱟᱣᱫᱟ ᱱᱚᱢᱵᱚᱨ 20 ᱞᱟᱹᱜᱤᱫ᱾ ᱨᱟᱭᱤᱴ ᱰᱤᱯᱷᱮᱱᱰᱟᱨ ᱚᱸᱰᱮ ᱢᱮᱱᱟᱭᱟ, ᱚᱱᱟ ᱥᱟᱶ ᱥᱟᱶᱛᱮ ᱚᱠᱚᱭ ᱵᱟᱭ ᱚᱠᱚᱭ ᱛᱟᱵᱚᱱᱟ ᱥᱚᱢᱚᱭ ᱜᱮ ᱱᱟᱜ ᱢᱮᱱᱟᱜᱼᱟ᱾ ᱦᱩᱰᱤᱧ ᱢᱮᱱ ᱯᱟᱥ ᱮ ᱮᱢ ᱠᱟᱣᱫᱮᱭᱟ ᱜᱟᱛᱮ ᱠᱚᱲᱟ, ᱡᱟᱦᱟᱸ ᱫᱚ ᱵᱷᱟᱛᱜᱚᱲᱟ 18 ᱱᱚᱢᱵᱚᱨ ᱠᱚᱲᱟ ᱠᱟᱴᱟ ᱨᱮᱜᱮ ᱫᱚ ᱢᱮᱱᱟᱜᱼᱟ᱾ ᱚᱱᱟ ᱥᱟᱶ ᱥᱟᱶᱛᱮ ᱵᱟᱹᱭ ᱵᱟᱹᱭ ᱛᱮ ᱜᱮᱢ ᱠᱤᱱ ᱟᱹᱜᱩᱭᱮᱫᱼᱟ, ᱢᱮᱱᱠᱷᱟᱱ ᱵᱷᱩᱞ ᱯᱟᱥ ᱱᱚᱢᱵᱚᱨ 3 ᱠᱚᱲᱟ ᱚᱱᱠᱟ ᱜᱮᱠᱤᱱ ᱥᱩᱴᱤᱝ ᱨᱩᱣᱟᱹᱲ ᱜᱚᱫ ᱟᱠᱟᱫᱼᱟ, ᱟᱞᱚᱢ ᱢᱮᱱᱟ᱾ ᱚᱱᱟ ᱥᱟᱶ ᱱᱤᱛᱚᱜ ᱢᱤᱫᱴᱟᱝ ᱦᱩᱭᱥᱤᱞ ᱠᱤᱱ ᱥᱟᱰᱮ ᱟᱠᱟᱫ ᱨᱮᱯᱷᱟᱨᱤ ᱥᱟᱨ ᱛᱟᱹᱠᱤᱱ ᱢᱤᱫᱴᱟᱝ ᱯᱷᱨᱤ ᱠᱤᱠ ᱵᱟᱝ ᱠᱤᱠ ᱞᱟᱹᱜᱤᱫ ᱫᱟᱣ ᱠᱚ ᱧᱟᱢᱟ ᱴᱤᱢ ᱵᱷᱟᱛᱜᱚᱲᱟ ᱯᱷᱩᱴᱵᱚᱞ ᱴᱤᱢ ᱨᱮᱱ ᱠᱷᱮᱞᱳᱰᱤᱭᱟᱹ ᱵᱚᱭᱦᱟ᱾ ᱟᱹᱰᱤ ᱱᱟᱯᱟᱭ ᱛᱟᱲᱟᱛᱟᱲᱤ ᱮᱱᱮᱡ ᱠᱚ ᱢᱮᱱᱮᱜᱼᱟ᱾ ᱯᱨᱚᱛᱮᱠᱴᱤ ᱢᱩᱦᱩᱨᱛᱚ ᱨᱮ ᱡᱚᱵᱚᱨᱫᱚᱥᱛ ᱢᱮᱪ ᱢᱮᱱᱫᱚ ᱦᱩᱭᱩᱜᱼᱟ᱾ ᱱᱚᱣᱟ ᱨᱮ ᱡᱟᱦᱟᱸᱭ ᱠᱤᱱ ᱫᱟᱲᱮᱭᱟᱜᱼᱟ, ᱱᱤᱦᱟᱹᱛᱤ ᱢᱤᱫᱴᱟᱝ ᱥᱤᱨᱯᱟᱹ ᱞᱟᱹᱜᱤᱫ ᱠᱤᱱ ᱦᱚᱠᱫᱟᱨᱚᱜᱼᱟ᱾ ᱚᱱᱟ ᱥᱟᱶᱛᱮ ᱯᱩᱱᱚᱨᱵᱟᱨ ᱱᱤᱛᱚᱜ ᱠᱷᱚᱱᱟᱜ ᱥᱮᱬᱟ ᱞᱟᱹᱜᱤᱫ ᱫᱟᱣ ᱠᱤᱱ ᱧᱟᱢ ᱠᱟᱜᱼᱟ ᱠᱟᱹᱲᱤᱢᱟᱹᱴᱤ ᱯᱷᱩᱴᱵᱚᱞ ᱴᱤᱢ ᱨᱮᱱ ᱠᱷᱮᱞᱳᱰᱤᱭᱟᱹ ᱵᱚᱭᱦᱟ᱾ ᱤᱱᱠᱟᱹ ᱜᱮ ᱫᱤᱯᱤᱞ ᱞᱮᱫ ᱛᱟᱦᱮᱱ ᱡᱮ ᱱᱚᱢᱵᱚᱨ 20 ᱢᱮᱱᱟᱭᱟ ᱵᱷᱟᱛᱜᱚᱰᱟ᱾ ᱵᱷᱟᱛᱜᱚᱰᱟ ᱠᱟᱴᱟ ᱨᱮᱜᱮ ᱫᱚ ᱢᱮᱱᱟᱜᱼᱟ᱾ ᱱᱤᱛᱚᱜ ᱫᱷᱟᱹᱵᱤᱡ ᱵᱟᱵᱟᱨᱮ ᱠᱚᱲᱟ ᱵᱤᱫ ᱟᱠᱟᱫ ᱠᱤᱱᱟ᱾ ᱚᱱᱟ ᱥᱟᱶᱛᱮ ᱥᱚᱢᱚᱭ ᱢᱮᱱᱟᱜᱼᱟ, ᱵᱟᱹᱭ ᱵᱟᱹᱭ ᱛᱮᱜᱮ ᱟᱹᱜᱩᱭᱟ᱾